ᱯᱨᱮᱢᱞᱚᱛᱟ ᱴᱩᱰᱩ ᱞᱮᱠᱟᱱ ᱟᱵᱚ ᱥᱚᱢᱟᱡᱽ ᱨᱮ, ᱟᱵᱚ ᱥᱟᱱᱛᱟᱲ ᱥᱚᱢᱟᱡᱽ ᱨᱮ ᱟᱭᱢᱟ ᱠᱩᱲᱤ ᱜᱤᱫᱽᱨᱟᱹ ᱢᱮᱱᱟᱜ ᱠᱚᱣᱟ ᱡᱟᱦᱟᱸ ᱛᱚ ᱜᱟᱛᱮ ᱠᱚᱧ ᱞᱟᱹᱭ ᱯᱮ, ᱱᱤᱛᱚᱜ ᱡᱟᱦᱟᱸ ᱠᱩᱱᱟᱞ ᱵᱟᱥᱠᱮ ᱮᱱᱰ ᱯᱨᱮᱢᱞᱟᱛᱟ ᱴᱩᱰᱩ ᱵᱤᱪ ᱨᱮ ᱡᱟᱦᱟᱸ ᱠᱟᱛᱷᱟ ᱠᱚ ᱪᱟᱞᱟᱜ ᱠᱟᱱᱟ, ᱛᱚ ᱚᱱᱟ ᱵᱟᱵᱚᱫ ᱛᱮᱜᱮ ᱨᱟᱡᱽᱱᱤ ᱢᱩᱨᱢᱩ ᱛᱟᱹᱠᱤᱱ ᱟᱭᱢᱟ ᱟᱭᱢᱟ ᱠᱟᱛᱷᱟ ᱠᱚᱠᱤᱱ ᱨᱚᱲ ᱟᱠᱟᱫᱼᱟ᱾ ᱛᱚ ᱱᱚᱣᱟ ᱜᱮᱵᱚᱱ ᱟᱸᱡᱚᱢᱟ ᱛᱮᱦᱮᱧᱟᱜ ᱵᱷᱤᱰᱤᱭᱳ ᱨᱮᱫᱚ᱾ ᱛᱚ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? I hope ᱡᱚᱛᱚ ᱦᱚᱲ ᱜᱮ ᱱᱟᱯᱟᱭ ᱜᱮ ᱢᱮᱱᱟᱜ ᱯᱮᱭᱟ᱾ ᱛᱚ ᱜᱟᱛᱮ ᱠᱚᱧ ᱞᱟᱹᱭ ᱯᱮ, ᱤᱧ ᱦᱚᱸ ᱱᱟᱯᱟᱭ ᱜᱮ ᱢᱮᱱᱟᱜ ᱟᱠᱟᱫᱤᱧᱟ᱾ ᱛᱚ ᱤᱧᱟᱹᱜ ᱧᱩᱛᱩᱢ ᱜᱮ ᱴᱷᱟᱹᱠᱨᱟᱹ ᱥᱚᱨᱮᱱ ᱟᱨ ᱟᱯᱮ ᱯᱮ ᱧᱮᱞᱮᱫ ᱛᱟᱵᱚᱱᱟ ᱟᱵᱚᱣᱟᱜ ᱪᱮᱱᱮᱞ ᱥᱟᱱᱛᱟᱞᱤ ᱢᱤᱰᱤᱭᱟ ᱚᱯᱷᱤᱥᱤᱭᱟᱞ᱾ ᱛᱚ ᱨᱟᱡᱽᱱᱤ ᱢᱩᱨᱢᱩ ᱠᱮ ᱪᱮᱫ ᱠᱟᱛᱷᱟ ᱠᱚᱭ ᱞᱟᱹᱭ ᱟᱠᱟᱫ, ᱛᱚ ᱛᱮᱦᱮᱧ ᱚᱱᱟ ᱵᱟᱵᱚᱫ ᱛᱤᱧ ᱞᱟᱹᱭ ᱥᱚᱫᱚᱨ ᱟᱯᱮᱭᱟ, ᱡᱟᱦᱟᱸ ᱫᱚ ᱢᱤᱫᱴᱟᱝ ᱟᱡ ᱨᱟᱡᱽᱱᱤ ᱢᱩᱨᱢᱩ ᱢᱤᱫᱴᱟᱝ ᱵᱷᱤᱰᱤᱭᱳ ᱟᱲᱟᱜ ᱠᱟᱛᱮ ᱮ ᱞᱟᱹᱭ ᱥᱚᱫᱚᱨ ᱟᱠᱟᱫ᱾ ᱛᱚ ᱜᱟᱛᱮ ᱠᱚᱧ ᱞᱟᱹᱭ ᱯᱮ, ᱨᱟᱡᱽᱱᱤ ᱢᱩᱨᱢᱩ ᱠᱮ ᱯᱨᱮᱢᱞᱟᱛᱟ ᱴᱩᱰᱩ ᱠᱮ ᱟᱭᱢᱟ ᱟᱭᱢᱟ ᱥᱟᱨᱦᱟᱣ ᱮ ᱪᱟᱞ ᱟᱠᱟᱫᱮᱭᱟ, ᱡᱮ ᱢᱮᱱᱛᱮ ᱟᱡᱟᱜ ᱠᱟᱛᱷᱟ ᱠᱚ ᱡᱟᱦᱟᱸ ᱟᱡᱟᱜ ᱚᱥᱩᱵᱤᱫᱷᱟ ᱦᱩᱭᱩᱜ ᱠᱟᱱᱟ, ᱛᱚ ᱱᱚᱣᱟ ᱠᱟᱛᱷᱟ ᱠᱚ ᱟᱡᱟᱜ ᱱᱚᱣᱟ ᱥᱳᱥᱟᱞ ᱢᱤᱰᱤᱭᱟ ᱨᱮ ᱢᱟᱱᱮ ᱟᱵᱚ ᱠᱚ ᱥᱟᱢᱟᱝ ᱛᱮ ᱢᱟᱱᱮ ᱟᱡᱟᱜ ᱠᱟᱛᱷᱟᱭ ᱨᱚᱲ ᱥᱮᱴᱮᱨᱟᱫ ᱵᱚᱱᱟ, ᱴᱷᱤᱠ ᱜᱮᱭᱟ᱾ ᱛᱚ ᱡᱟᱦᱟᱸ ᱢᱟᱱᱮ ᱟᱡ ᱢᱟᱱᱮ ᱡᱟᱦᱟᱸ ᱟᱡᱟᱜ ᱥᱟᱦᱟᱥ ᱮ ᱫᱮᱠᱷᱟᱣ ᱟᱠᱟᱫ, ᱢᱟᱱᱮ ᱟᱡᱟᱜ ᱡᱟᱦᱟᱸ ᱯᱨᱚᱵᱞᱮᱢ ᱦᱩᱭᱩᱜ ᱠᱟᱱᱟ, ᱛᱚ ᱚᱱᱟ ᱵᱟᱵᱚᱫ ᱛᱮ ᱡᱟᱦᱟᱸᱭ ᱞᱟᱹᱭ ᱥᱚᱫᱚᱨ ᱟᱵᱚᱱ ᱠᱟᱱᱟ, ᱛᱚ ᱚᱱᱟ ᱞᱟᱹᱜᱤᱫ ᱛᱮ ᱟᱭᱢᱟ ᱟᱭᱢᱟ ᱨᱟᱡᱽᱱᱤ ᱢᱮᱢ ᱯᱨᱮᱢᱞᱟᱛᱟ ᱴᱩᱰᱩ ᱠᱮ ᱟᱭᱢᱟ ᱟᱭᱢᱟ ᱥᱟᱨᱦᱟᱣ ᱮ ᱪᱟᱞ ᱟᱠᱟᱫᱮᱭᱟ᱾ ᱚᱱᱟ ᱥᱟᱶᱛᱮ ᱱᱚᱣᱟ ᱦᱚᱸᱭ ᱢᱮᱱ ᱟᱠᱟᱫ ᱡᱮ ᱢᱮᱱᱛᱮ ᱠᱩᱱᱟᱞ ᱵᱟᱥᱠᱮ ᱫᱚ ᱟᱹᱰᱤ ᱵᱟᱹᱲᱤᱡ ᱦᱚᱲ ᱠᱟᱱᱟᱭ, ᱡᱮ ᱢᱮᱱᱛᱮ ᱟᱹᱰᱤ ᱟᱭᱢᱟ ᱟᱭᱢᱟ ᱠᱩᱲᱤ ᱠᱚ ᱥᱟᱶ ᱱᱚᱝᱠᱟ ᱜᱮ ᱵᱮᱵᱟᱹᱲᱤᱡ ᱮ ᱵᱮᱵᱚᱦᱟᱨ ᱟᱠᱟᱫᱼᱟ᱾ ᱛᱚ ᱟᱨ ᱡᱟᱦᱟᱸ ᱞᱮᱠᱟ ᱢᱤᱫᱴᱟᱝ ᱮᱠᱡᱟᱢᱯᱟᱞ ᱦᱚᱸᱭ ᱞᱟᱹᱭ ᱠᱮᱜᱼᱟ ᱡᱮ ᱢᱮᱱᱛᱮ ᱡᱟᱦᱟᱸ ᱵᱤᱨᱵᱟᱦᱟ ᱦᱟᱸᱥᱫᱟ, ᱡᱟᱦᱟᱸᱭ ᱫᱚ ᱮᱠᱴᱨᱮᱥ ᱠᱟᱱᱟᱭ, ᱴᱷᱤᱠ ᱜᱮᱭᱟ, ᱟᱵᱚ ᱥᱟᱱᱛᱟᱲ ᱯᱷᱤᱞᱢ ᱤᱱᱰᱟᱥᱴᱨᱤ ᱨᱤᱱᱤᱡ, ᱴᱷᱤᱠ ᱜᱮᱭᱟ, ᱮᱠᱴᱨᱮᱥ ᱠᱟᱱᱟᱭ, ᱛᱚ ᱩᱱᱤ ᱥᱟᱶ ᱦᱚᱸ ᱠᱩᱱᱟᱞ ᱵᱟᱥᱠᱮ ᱟᱹᱰᱤ ᱵᱮᱵᱟᱹᱲᱤᱡ ᱮ ᱵᱮᱵᱚᱦᱟᱨ ᱟᱠᱟᱫᱼᱟ᱾ ᱛᱚ ᱱᱩᱭ ᱡᱟᱦᱟᱸᱭ ᱠᱩᱱᱟᱞ ᱵᱟᱥᱠᱮ ᱠᱟᱱᱟᱭ, ᱱᱩᱭ ᱫᱚ ᱟᱹᱰᱤ ᱵᱟᱹᱲᱤᱡ ᱦᱚᱲ ᱠᱟᱱᱟᱭ, ᱛᱚ ᱱᱚᱝᱠᱟᱭ ᱢᱮᱱ ᱟᱠᱟᱫᱼᱟ, ᱴᱷᱤᱠ ᱜᱮᱭᱟ᱾ ᱚᱱᱟ ᱥᱟᱶᱛᱮ ᱨᱟᱡᱽᱱᱤ ᱢᱩᱨᱢᱩ ᱛᱟᱹᱠᱤᱱ ᱯᱨᱮᱢᱞᱟᱛᱟ ᱴᱩᱰᱩ ᱛᱟᱹᱠᱤᱱ ᱠᱤᱱ ᱢᱮᱛᱟᱫ ᱠᱤᱱᱟ ᱡᱮ ᱢᱮᱱᱛᱮ ᱱᱚᱣᱟ ᱵᱟᱵᱚᱫ ᱛᱮ ᱟᱹᱵᱤᱱ ᱞᱤᱜᱟᱞ ᱮᱠᱥᱚᱱ ᱦᱟᱛᱟᱣ ᱡᱟᱹᱨᱩᱲ ᱦᱟᱛᱟᱣ ᱵᱤᱱ, ᱠᱷᱟᱹᱞᱤ ᱱᱚᱰᱮ ᱥᱳᱥᱟᱞ ᱢᱤᱰᱤᱭᱟ ᱥᱮ ᱱᱚᱣᱟ ᱦᱚᱲ ᱠᱚ ᱥᱟᱢᱟᱝ ᱨᱮ ᱱᱚᱝᱠᱟ ᱢᱮᱱ ᱞᱮᱠᱷᱟᱱ ᱫᱚ ᱵᱟᱝ ᱜᱟᱱᱚᱜᱼᱟ, ᱛᱚ ᱟᱹᱵᱤᱱ ᱞᱤᱜᱟᱞ ᱮᱠᱥᱚᱱ ᱦᱟᱛᱟᱣ ᱵᱤᱱ, ᱴᱷᱤᱠ ᱜᱮᱭᱟ᱾ ᱟᱨ ᱚᱱᱟ ᱥᱟᱶᱛᱮ ᱱᱚᱣᱟ ᱦᱚᱸᱭ ᱢᱮᱛᱟᱫ ᱫᱮᱭᱟ ᱡᱮ ᱢᱮᱱᱛᱮ ᱱᱚᱝᱠᱟ ᱜᱮ ᱟᱨᱦᱚᱸ ᱟᱢᱟᱜ ᱡᱟᱦᱟᱸ ᱜᱮ ᱯᱨᱚᱵᱞᱮᱢ ᱦᱩᱭᱩᱜ ᱠᱟᱱ ᱛᱟᱢᱟ, ᱟᱢᱟᱜ ᱱᱚᱝᱠᱟ ᱜᱮ ᱥᱮᱭᱟᱨ ᱛᱟᱵᱚᱱ ᱢᱮ, ᱴᱷᱤᱠ ᱜᱮᱭᱟ᱾ ᱛᱚ ᱡᱟᱦᱟᱸ ᱛᱤᱱᱟᱹᱜ ᱜᱮ ᱞᱟᱭᱤᱵᱷ ᱨᱮ ᱪᱮᱫ ᱠᱚ ᱪᱟᱞᱟᱜ ᱠᱟᱱᱟ, ᱛᱚ ᱱᱚᱣᱟ ᱟᱢ ᱟᱵᱚ ᱠᱚ ᱥᱟᱢᱟᱝ ᱛᱮ ᱥᱮᱭᱟᱨ ᱛᱟᱵᱚᱱ ᱢᱮ᱾ ᱛᱚ ᱱᱚᱝᱠᱟ ᱜᱮ ᱟᱭᱢᱟ ᱠᱟᱛᱷᱟ ᱠᱚᱭ ᱞᱟᱹᱭ ᱟᱠᱟᱫ᱾ ᱪᱚᱞᱚ ᱛᱚᱠᱷᱟᱱ ᱨᱟᱡᱽᱱᱤ ᱢᱩᱨᱢᱩᱣᱟᱜ ᱜᱮ ᱠᱤᱪᱷᱩ ᱜᱟᱱ ᱵᱷᱤᱰᱤᱭᱳ ᱠᱞᱤᱯ ᱤᱧ ᱫᱮᱠᱷᱟᱣ ᱟᱯᱮᱭᱟ ᱟᱨ ᱟᱸᱡᱚᱢ ᱛᱟᱵᱚᱱ ᱯᱮ᱾ ᱵᱟᱫ ᱡᱟᱦᱟᱸᱴᱟᱜ ᱯᱨᱮᱢᱞᱚᱛᱟ ᱴᱩᱰᱩ ᱡᱮ ᱢᱮᱱᱮᱫ ᱠᱟᱱᱟ ᱵᱚᱞᱮ ᱟᱹᱞᱤᱧ ᱫᱚᱞᱤᱧ ᱧᱟᱯᱟᱢ ᱞᱮᱱᱟ ᱢᱤᱫᱴᱟᱝ ᱡᱟᱛᱨᱟ ᱨᱮ, ᱛᱚ ᱚᱱᱟ ᱡᱟᱛᱨᱟ ᱨᱮᱭᱟᱜ ᱯᱨᱳᱜᱨᱟᱢ ᱫᱚ ᱟᱞᱮᱭᱟᱜ ᱡᱟᱦᱟᱸ ᱚᱲᱟᱜ ᱠᱟᱱ ᱛᱟᱞᱮᱭᱟ ᱯᱟᱛᱷᱚᱨ ᱪᱟᱯᱴᱤ ᱨᱮ, ᱚᱱᱟ ᱯᱟᱛᱷᱚᱨ ᱪᱟᱯᱴᱤ ᱨᱮᱜᱮ ᱟᱞᱮ ᱴᱷᱮᱱ ᱫᱚ ᱟᱨᱦᱚᱸ ᱢᱤᱫᱴᱟᱝ ᱡᱩᱫᱟᱹ ᱡᱟᱭᱜᱟ ᱨᱮ ᱚᱲᱟᱜ ᱢᱮᱱᱟᱜ ᱛᱟᱞᱮᱭᱟ, ᱢᱤᱫᱴᱟᱝ ᱠᱟᱹᱴᱤᱡ ᱢᱟᱨᱟᱝ᱾ ᱛᱚ ᱚᱸᱰᱮ ᱜᱮ ᱱᱩᱠᱩ ᱠᱩᱱᱟᱞ ᱵᱟᱥᱠᱮ ᱟᱨ ᱯᱨᱮᱢ ᱢᱟᱨᱟᱱᱰᱤ, ᱱᱩᱠᱩ ᱟᱠᱚᱣᱟᱜ ᱴᱤᱢ ᱞᱟᱹᱜᱤᱫ ᱟᱞᱮᱭᱟᱜ, ᱢᱚᱛᱞᱚᱵ ᱵᱟᱵᱟᱣᱟᱜ, ᱤᱧ ᱵᱟᱵᱟᱣᱟᱜ ᱚᱱᱟ ᱨᱩᱢ ᱠᱚ ᱦᱟᱛᱟᱣ ᱞᱮᱫᱟ᱾ ᱟᱨ ᱚᱸᱰᱮ ᱞᱟᱜᱽᱵᱷᱟᱜᱽ 3 ᱢᱟᱹᱦᱱᱮ ᱠᱮ ᱞᱟᱜᱽᱵᱷᱟᱜᱽ ᱚᱸᱰᱮ ᱩᱱᱠᱩ ᱚᱸᱰᱮ ᱠᱚ ᱛᱟᱦᱮᱱ ᱠᱟᱱ ᱛᱟᱦᱮᱱᱟ ᱟᱨ ᱠᱚ ᱯᱨᱮᱠᱴᱤᱥᱮᱫ ᱠᱟᱱ ᱛᱟᱦᱮᱱᱟ ᱟᱠᱚᱣᱟᱜ ᱴᱤᱢ ᱥᱟᱶ᱾ ᱛᱚ ᱱᱤᱛᱚᱜ ᱟᱞᱮ ᱚᱲᱟᱜ ᱨᱮᱱ ᱦᱚᱲ ᱠᱚ ᱞᱟᱹᱭᱟᱹᱧ ᱠᱟᱱᱟ, ᱦᱟᱞᱟᱝᱠᱤ ᱤᱧ ᱫᱚ ᱩᱱ ᱡᱚᱠᱷᱚᱱ ᱡᱟᱫᱟ ᱡᱟᱱᱠᱟᱨᱤ ᱵᱟᱝ ᱛᱟᱦᱮᱸ ᱠᱟᱱ ᱛᱤᱧᱟᱹ᱾ ᱛᱚ ᱢᱮᱱ ᱫᱟᱠᱚ ᱠᱩᱱᱟᱞ ᱵᱟᱥᱠᱮ ᱚᱸᱰᱮ ᱜᱮ ᱩᱱᱤ ᱱᱩᱭ ᱯᱨᱮᱢᱞᱚᱛᱟ ᱥᱟᱶ ᱮ ᱧᱟᱯᱟᱢ ᱞᱮᱱᱟ ᱟᱨ ᱥᱟᱱᱟᱢ ᱦᱚᱲ ᱠᱚ ᱵᱩᱡᱽ ᱞᱮᱫᱟ᱾ ᱛᱚ ᱩᱱ ᱡᱚᱠᱷᱮᱱ ᱡᱟᱦᱟᱸᱭ ᱠᱩᱱᱟᱞ ᱨᱮᱱ ᱡᱮ ᱯᱚᱛᱱᱤ ᱛᱟᱦᱮᱸ ᱠᱟᱱᱟ, ᱱᱤᱞᱩ, ᱯᱮᱦᱞᱤ ᱯᱚᱛᱱᱤ, ᱩᱱᱤ ᱱᱚᱣᱟ ᱨᱮ ᱚᱵᱡᱮᱠᱥᱚᱱ ᱮ ᱰᱟᱞᱟᱣ ᱞᱮᱫᱟ᱾ ᱛᱚ ᱩᱱ ᱠᱷᱚᱡ ᱠᱚ ᱵᱟᱲᱟᱭᱟ ᱵᱚᱞᱮ ᱱᱚᱝᱠᱟ ᱱᱚᱝᱠᱟ ᱠᱟᱛᱷᱟ ᱠᱟᱱᱟ᱾ ᱤᱥᱠᱮ ᱵᱟᱫ ᱠᱩᱱᱟᱞ ᱵᱟᱨᱮ ᱛᱮᱫᱚ ᱤᱧ ᱫᱚ ᱟᱨᱦᱚᱸ ᱛᱟᱭᱱᱚᱢ ᱛᱮ ᱡᱟᱵ ᱤᱧ ᱦᱚᱸ ᱢᱤᱫᱴᱟᱝ ᱥᱟᱱᱛᱷᱟᱞᱤ ᱮᱞᱵᱟᱢ ᱭᱟ ᱜᱟᱱᱟ ᱮᱞᱵᱟᱢ ᱥᱩᱴᱤᱝ ᱨᱮᱭᱟᱜ ᱠᱩᱪ ᱯᱨᱳᱜᱨᱟᱢ ᱤᱧ ᱵᱮᱱᱟᱣᱮᱫ ᱠᱟᱱ ᱛᱟᱦᱮᱱᱟ ᱢᱤᱫᱴᱟᱝ ᱤᱧᱟᱹᱜ ᱪᱮᱱᱮᱞ ᱨᱮ, ᱨᱟᱡᱽᱱᱤ ᱢᱩᱨᱢᱩ ᱠᱟᱛᱮ ᱤᱧᱟᱹᱜ ᱪᱮᱱᱮᱞ ᱡᱮ ᱢᱮᱱᱟᱜᱼᱟ, ᱚᱱᱟᱨᱮ ᱨᱤᱞᱤᱡᱽ ᱦᱚᱸᱧ ᱨᱤᱞᱤᱡᱽ ᱠᱟᱫᱟ ᱵᱤᱨ ᱵᱟᱦᱟ ᱥᱟᱶ᱾ ᱛᱚ ᱵᱤᱨ ᱵᱟᱦᱟ ᱢᱮᱴᱟᱨ ᱨᱮᱦᱚᱸ ᱤᱧ ᱵᱚᱭᱦᱟ ᱡᱟᱦᱟᱸᱭ ᱠᱟᱱᱟᱭ, ᱵᱤᱨ ᱵᱟᱦᱟ ᱥᱟᱶ ᱦᱚᱸ ᱠᱩᱱᱟᱞ ᱫᱚ ᱟᱹᱰᱤ ᱵᱚᱫᱥᱩᱞᱩᱠᱤ ᱠᱟᱹᱢᱤᱭᱮᱫ ᱠᱟᱱ ᱛᱟᱦᱮᱱᱟ, ᱵᱚᱦᱚᱛ ᱡᱟᱫᱟ ᱢᱟᱨᱯᱤᱴᱮᱫ ᱠᱟᱱ ᱛᱟᱦᱮᱱᱟ ᱥᱮ ᱜᱟᱞᱟᱛ ᱵᱤᱦᱮᱵ ᱮᱫ ᱠᱟᱱ ᱛᱟᱦᱮᱱᱟ᱾ ᱚᱱᱟ ᱫᱚ ᱯᱩᱨᱟᱹ ᱥᱟᱱᱛᱷᱟᱞ ᱯᱷᱤᱞᱢ ᱤᱱᱰᱟᱥᱴᱨᱤ ᱠᱚ ᱵᱟᱰᱟᱭᱟ᱾ ᱛᱚ ᱡᱟᱵ ᱥᱩᱴᱤᱝ ᱦᱩᱭᱩᱜ ᱠᱟᱱ ᱛᱟᱦᱮᱱᱟ, ᱩᱱ ᱡᱚᱠᱷᱮᱡ ᱟᱞᱮ ᱴᱷᱮᱱ ᱵᱤᱨ ᱵᱟᱦᱟ ᱦᱤᱡᱩᱜ ᱠᱟᱱ ᱛᱟᱦᱮᱱᱟᱭ, ᱛᱚ ᱩᱱ ᱡᱚᱠᱷᱮᱡ ᱩᱱᱤ ᱦᱚᱸᱭ ᱞᱟᱹᱭ ᱟᱹᱫᱤᱧ ᱛᱟᱦᱮᱱᱟ ᱵᱚᱞᱮ ᱱᱩᱭ ᱥᱟᱶ ᱱᱚᱝᱠᱟ ᱱᱚᱝᱠᱟ᱾ ᱤᱥᱠᱮ ᱵᱟᱫ ᱤᱧ ᱵᱚᱭᱦᱟ ᱡᱟᱦᱟᱸᱭ ᱠᱟᱱᱟᱭ ᱯᱚᱝᱠᱚᱡᱽ ᱢᱩᱨᱢᱩ, ᱩᱱᱤ ᱥᱟᱶ ᱥᱩᱴᱤᱝ ᱛᱟᱦᱮᱸ ᱠᱟᱱᱟ ᱵᱤᱨ ᱵᱟᱦᱟᱣᱟᱜ, ᱛᱚ ᱚᱸᱰᱮ ᱦᱚᱸ ᱦᱮᱡ ᱠᱟᱛᱮ ᱵᱟᱹᱲᱤᱡ ᱮ ᱵᱮᱣᱦᱟᱨᱮᱫ ᱠᱟᱱ ᱛᱟᱦᱮᱱᱟ ᱠᱩᱱᱟᱞ ᱵᱟᱥᱠᱮ᱾ ᱛᱚ ᱚᱱᱟ ᱨᱮᱭᱟᱜ ᱤᱧ ᱵᱚᱭᱦᱟᱭ ᱵᱤᱨᱳᱫᱷ ᱞᱮᱫᱟ, ᱟᱨ ᱵᱤᱨᱳᱫᱷ ᱠᱟᱛᱮ ᱩᱱᱠᱤᱱ ᱵᱤᱪ ᱨᱮ ᱢᱟᱨᱯᱤᱴ ᱦᱚᱸ ᱦᱩᱭ ᱞᱮᱱᱟ᱾ ᱛᱚ ᱩᱱᱨᱮ ᱤᱧ ᱩᱱ ᱡᱚᱠᱷᱮᱡ ᱤᱧ ᱨᱚᱲ ᱞᱮᱫᱟ, ᱢᱤᱫᱴᱟᱝ ᱯᱳᱥᱴ ᱵᱚᱨᱚᱝ ᱤᱧ ᱚᱞ ᱞᱮᱫᱟ ᱠᱩᱱᱟᱞ ᱵᱟᱥᱠᱮ ᱵᱟᱠᱷᱨᱟ ᱛᱮ, ᱩᱱᱤ ᱣᱟᱨᱱᱤᱝ ᱤᱧ ᱮᱢᱟᱣᱟᱫᱮ ᱛᱟᱦᱮᱱᱟ, ᱵᱚᱞᱮ ᱟᱨ ᱱᱚᱝᱠᱟ ᱟᱞᱚᱢ ᱠᱟᱹᱢᱤ ᱵᱟᱲᱟᱭᱟ, ᱟᱨ ᱵᱟᱝᱠᱷᱟᱱ ᱫᱚ ᱟᱢ ᱠᱷᱤᱞᱟᱯ ᱨᱮ ᱮᱠᱥᱮᱱ ᱞᱮ ᱦᱟᱛᱟᱣᱟ᱾ ᱢᱮᱱᱠᱷᱟᱱ ᱱᱚᱣᱟ ᱨᱮ ᱢᱤᱫᱴᱟᱝ ᱯᱨᱚᱵᱞᱮᱢ ᱨᱮᱭᱟᱜ ᱵᱟᱛ ᱫᱚ ᱠᱟᱱᱟ, ᱡᱮᱭᱥᱮ ᱠᱤ ᱠᱩᱱᱟᱞ ᱵᱟᱥᱠᱮ ᱫᱚ ᱟᱭᱢᱟ ᱠᱩᱲᱤ ᱜᱤᱫᱽᱨᱟᱹ ᱥᱟᱶ ᱵᱮᱵᱟᱹᱲᱤᱡ ᱮ ᱵᱮᱣᱦᱟᱨ ᱠᱟᱫᱟᱭ ᱥᱮ ᱩᱱᱠᱩ ᱥᱟᱶ ᱚᱱᱟ ᱵᱷᱟᱭᱞᱮᱱᱥ ᱮᱫ ᱠᱟᱱᱟᱭ᱾ ᱡᱮᱭᱥᱮ ᱟᱜᱟᱨ ᱵᱤᱨ ᱵᱟᱦᱟᱣᱟᱜ ᱦᱚᱸ ᱠᱟᱛᱷᱟᱢ ᱢᱮᱱ ᱠᱷᱟᱡ, ᱛᱚ ᱱᱤᱛᱚᱜ ᱱᱩᱭ ᱵᱚᱱ ᱵᱟᱰᱟᱭᱟ ᱵᱤᱨ ᱵᱟᱦᱟ ᱦᱟᱸᱥᱫᱟ ᱢᱤᱫᱴᱟᱝ ᱵᱤᱫᱷᱟᱭᱚᱠ ᱮ ᱵᱮᱱᱟᱣ ᱠᱟᱱᱟ, ᱢᱤᱫᱴᱟᱝ ᱢᱚᱱᱛᱨᱤ ᱵᱮᱱᱟᱣ ᱮᱱᱟ, ᱣᱚᱱ ᱢᱚᱱᱛᱨᱤ᱾ ᱦᱟᱞᱟᱸᱠᱤ ᱱᱤᱛᱚᱜ ᱫᱚ ᱩᱱᱤ ᱥᱟᱶ ᱮᱥᱟ ᱠᱩᱪ ᱢᱤᱥᱵᱤᱦᱮᱵᱽ ᱵᱟᱝ ᱦᱩᱭᱩᱜ ᱠᱟᱱᱟ᱾ ᱤᱥᱠᱮ ᱵᱟᱣᱡᱩᱫ ᱡᱟᱵ ᱩᱱᱟᱹᱜ ᱞᱟᱹᱴᱩ ᱯᱳᱥᱴ ᱨᱮᱢ ᱪᱟᱞᱟᱣ ᱮᱱᱟ, ᱛᱚ ᱟᱢᱟᱜ ᱨᱮᱥᱯᱚᱱᱥᱤᱵᱤᱞᱤᱴᱤ ᱛᱟᱦᱮᱸ ᱠᱟᱱᱟ ᱢᱤᱫᱴᱟᱝ ᱜᱚᱜᱚ ᱦᱚᱲ ᱦᱩᱭ ᱠᱟᱛᱮ, ᱢᱤᱫᱴᱟᱝ ᱟᱭᱳ ᱦᱚᱲ ᱦᱩᱭ ᱠᱟᱛᱮ ᱟᱢ ᱯᱟᱣᱟᱨᱯᱷᱩᱞ ᱜᱚᱜᱚ ᱦᱚᱲᱮᱢ ᱵᱮᱱᱟᱣ ᱮᱱᱟ, ᱛᱚ ᱱᱩᱭ ᱠᱷᱤᱞᱟᱯ ᱨᱮ ᱟᱢ ᱮᱠᱥᱮᱱ ᱦᱟᱛᱟᱣ ᱞᱮᱠ ᱠᱟᱱᱟ, ᱤᱧᱟᱹᱜ ᱡᱟᱦᱟᱸ ᱛᱟᱠ ᱦᱩᱫᱤᱥ ᱠᱟᱱ ᱛᱤᱧᱟᱹ᱾ ᱪᱮᱫᱟᱜ ᱟᱜᱟᱨ ᱜᱚᱜᱚ ᱦᱚᱲ ᱱᱚᱝᱠᱟᱱ ᱵᱟᱹᱲᱤᱡ ᱦᱚᱲ ᱞᱟᱹᱜᱤᱫ ᱟᱵᱚ ᱮᱠᱥᱮᱱ ᱵᱟᱵᱚᱱ ᱦᱟᱛᱟᱣᱟ, ᱛᱚ ᱱᱚᱜᱼᱚᱭ ᱧᱮᱞ ᱢᱮ, ᱱᱤᱛᱚᱜ ᱟᱢ ᱥᱟᱶ ᱢᱟ ᱵᱟᱹᱲᱤᱡ ᱮ ᱵᱮᱣᱦᱟᱨ ᱠᱮᱫᱟ, ᱟᱜᱽᱞᱟ ᱦᱚᱲ ᱥᱟᱶ ᱦᱚᱸ ᱱᱤᱛᱚᱜ ᱵᱟᱹᱲᱤᱡ ᱮ ᱵᱮᱣᱦᱟᱨ ᱠᱮᱫᱟ᱾ ᱛᱚ ᱚᱱᱟ ᱦᱤᱥᱟᱹᱵ ᱛᱚ ᱯᱨᱮᱢᱞᱚᱛᱟ ᱴᱩᱰᱩ ᱠᱟᱯᱷᱤ ᱥᱟᱦᱥᱤ ᱜᱚᱜᱚ ᱦᱚᱲ ᱠᱟᱱᱟᱭ, ᱩᱱᱤ ᱫᱚ ᱥᱟᱨᱦᱟᱣ ᱮᱢᱟᱣᱟᱭ ᱞᱮᱠ ᱠᱟᱱᱟ, ᱡᱮ ᱱᱩᱱᱟᱹᱜ ᱦᱤᱢᱢᱚᱛ ᱠᱟᱛᱮ ᱟᱭᱟᱜ ᱠᱟᱛᱷᱟ ᱥᱳᱥᱟᱞ ᱢᱤᱰᱤᱭᱟ ᱨᱮ ᱨᱚᱲ ᱠᱮᱫᱟᱭ᱾ ᱢᱮᱱᱠᱷᱟᱱ ᱯᱨᱮᱢᱞᱚᱛᱟ ᱦᱚᱸ ᱢᱤᱫᱴᱟᱝ ᱱᱮᱦᱚᱨᱤᱧ ᱱᱮᱦᱚᱨᱟᱭᱟ, ᱵᱚᱞᱮ ᱴᱷᱤᱠ ᱜᱮᱭᱟ, ᱟᱪᱪᱷᱤ ᱵᱟᱛ ᱠᱟᱱᱟ, ᱥᱳᱥᱟᱞ ᱢᱤᱰᱤᱭᱟ ᱨᱮ ᱟᱢ ᱠᱟᱛᱷᱟᱢ ᱟᱲᱟᱜ ᱮᱫᱟ ᱥᱮ ᱦᱚᱲᱮᱢ ᱡᱟᱜᱽᱨᱩᱠ, ᱡᱟᱹᱨᱩᱨᱤ ᱜᱮᱭᱟ ᱦᱚᱲᱟᱜ ᱵᱚᱞᱮ ᱚᱱᱟ ᱥᱟᱪᱪᱟᱭᱤ ᱠᱷᱚᱡ ᱦᱚᱲ ᱡᱟᱱᱠᱟᱨᱤ ᱮᱢᱟᱣᱟᱠᱚ ᱟᱹᱰᱤ ᱡᱟᱹᱨᱩᱨᱤ ᱜᱮᱭᱟ᱾ ᱡᱮ ᱦᱤᱥᱟᱹᱵ ᱥᱚᱢᱟᱡᱽ ᱨᱮ ᱩᱱᱤ ᱦᱚᱲ ᱟᱹᱰᱤ ᱥᱚᱢᱢᱟᱱᱤᱛ ᱦᱚᱲᱮ ᱞᱮᱠᱷᱟᱜ ᱠᱟᱱᱟᱭ ᱥᱮ ᱟᱹᱰᱤ ᱦᱤᱨᱳᱭ ᱞᱮᱠᱷᱟᱜ ᱠᱟᱱᱟ, ᱚᱱᱟ ᱩᱱᱤ ᱯᱨᱚᱛᱤᱥᱴᱷᱟ ᱪᱟᱵᱟᱜ ᱞᱮᱠ ᱠᱟᱱ ᱛᱟᱭᱟ᱾ ᱟᱠᱷᱤᱨ ᱜᱤᱫᱽᱨᱟᱹ ᱫᱚ ᱵᱟᱱᱟ ᱦᱚᱲ ᱛᱮᱵᱮᱱ ᱡᱟᱱᱟᱢ ᱠᱟᱫᱮᱭᱟ, ᱛᱚ ᱜᱤᱫᱽᱨᱟᱹ ᱟᱜ ᱡᱤᱢᱢᱮᱫᱟᱨᱤ ᱫᱚ ᱵᱟᱱᱟ ᱦᱚᱲ ᱩᱴᱷᱟᱹᱣ ᱞᱮᱠ ᱠᱟᱱᱟ, ᱢᱤᱫᱴᱟᱝ ᱜᱚᱜᱚ ᱦᱚᱲ ᱜᱮ ᱪᱮᱫᱟᱜ ᱮ ᱩᱴᱷᱟᱹᱣᱟ? ᱛᱚ ᱱᱚᱣᱟ ᱥᱟᱹᱦᱤ ᱥᱟᱣᱟᱞ ᱠᱟᱱᱟ ᱠᱤ ᱜᱤᱫᱽᱨᱟᱹᱣᱟᱜ ᱨᱮᱥᱯᱚᱱᱥᱤᱵᱤᱞᱤᱴᱤ ᱩᱴᱷᱟᱱᱟ ᱫᱚᱱᱚ ᱠᱤ ᱡᱤᱢᱢᱮᱫᱟᱨᱤ ᱠᱟᱱᱟ᱾ ᱟᱨ ᱠᱟᱛᱷᱟ ᱫᱚ ᱠᱟᱱᱟ, ᱟᱜᱟᱨ ᱤᱧᱟᱹᱜ ᱠᱟᱦᱱᱟ ᱫᱚ ᱱᱚᱣᱟ ᱠᱟᱱᱟ, ᱵᱚᱞᱮ ᱟᱜᱟᱨ ᱟᱢ ᱱᱚᱣᱟ ᱠᱟᱛᱷᱟᱢ ᱨᱟᱠᱟᱵ ᱠᱟᱫᱟ ᱥᱳᱥᱟᱞ ᱢᱤᱰᱤᱭᱟ ᱨᱮ, ᱟᱹᱰᱤ ᱢᱚᱡᱽ ᱠᱟᱛᱷᱟ, ᱟᱹᱰᱤ ᱱᱟᱯᱟᱭ ᱠᱟᱛᱷᱟ᱾ ᱥᱟᱶᱛᱮ ᱱᱚᱣᱟᱧ ᱢᱮᱛᱟᱢᱟ ᱡᱮ ᱵᱚᱞᱮ ᱮᱠᱮᱱ ᱥᱳᱥᱟᱞ ᱢᱤᱰᱤᱭᱟ ᱨᱮ ᱠᱟᱛᱷᱟ ᱨᱟᱠᱟᱵ ᱠᱟᱛᱮ ᱫᱚ ᱵᱟᱝ ᱦᱩᱭᱩᱜᱼᱟ, ᱱᱩᱭ ᱠᱷᱤᱞᱟᱯ ᱞᱤᱜᱟᱞ ᱮᱠᱥᱮᱱ ᱦᱟᱛᱟᱣ ᱢᱮ᱾ ᱞᱤᱜᱟᱞ ᱮᱠᱥᱮᱱ ᱫᱚ ᱪᱮᱫ ᱞᱮᱠᱟᱢ ᱦᱟᱛᱟᱣᱟ? ᱡᱮᱭᱥᱮ ᱜᱤᱫᱽᱨᱟᱹ ᱢᱮᱱᱟᱭᱟ, ᱛᱚ ᱥᱚᱵᱥᱮ ᱯᱮᱦᱞᱮ ᱟᱢ ᱢᱮᱱᱴᱮᱱᱮᱱᱥ ᱞᱟᱹᱜᱤᱫ ᱫᱟᱣᱟᱭ ᱢᱮ᱾ ᱫᱩᱥᱨᱟ, ᱟᱢ ᱥᱟᱶ ᱡᱮ ᱡᱷᱩᱴ ᱮ ᱨᱚᱲ ᱠᱟᱫᱟ, ᱮᱲᱮ ᱨᱚᱲ ᱠᱟᱫᱟ, ᱱᱚᱣᱟ ᱫᱚ ᱰᱚᱢᱮᱥᱴᱤᱠ ᱵᱷᱟᱭᱞᱮᱱᱥ ᱮᱠᱴ 2005 ᱨᱮ ᱦᱤᱡᱩᱜᱼᱟ, ᱥᱮ ᱟᱢ ᱡᱤᱢᱢᱮᱫᱟᱨᱤ ᱵᱟᱭ ᱩᱴᱷᱟᱹᱣ ᱮᱫᱟ, ᱛᱚ ᱟᱢ ᱟᱢᱟᱜ ᱚᱫᱷᱤᱠᱟᱨ ᱢᱮᱱᱟᱜᱼᱟ, ᱪᱮᱫᱟᱜ ᱟᱢᱨᱮᱱ ᱜᱤᱫᱽᱨᱟᱹ ᱢᱮᱱᱟᱭᱟ, ᱩᱱᱤ ᱮᱥᱠᱟᱨ ᱛᱮ ᱟᱢ ᱧᱮᱞ ᱦᱩᱭᱩᱜ ᱛᱟᱢᱟ᱾ ᱛᱚ ᱟᱢᱟᱜ ᱛᱟᱦᱮᱱ ᱨᱮᱭᱟᱜ ᱵᱮᱵᱚᱥᱛᱷᱟ, ᱟᱢᱟᱜ ᱡᱚᱢ ᱧᱩ ᱨᱮᱭᱟᱜ ᱵᱮᱵᱚᱥᱛᱷᱟ, ᱥᱟᱨᱟ ᱪᱤᱡᱽ ᱰᱚᱢᱮᱥᱴᱤᱠ ᱵᱷᱟᱭᱞᱮᱱᱥ ᱮᱠᱴ 2005 ᱨᱮ ᱞᱟᱹᱜᱩᱜᱼᱟ, ᱯᱟᱥᱚᱜᱼᱟ ᱚᱱᱟᱨᱮ, ᱴᱷᱤᱠ ᱜᱮᱭᱟ? ᱚᱱᱟ ᱫᱷᱟᱨᱟ ᱞᱟᱜᱟᱣ ᱢᱮ᱾ ᱟᱨ ᱱᱚᱣᱟ ᱥᱟᱶᱛᱮ ᱨᱟᱡᱽᱱᱤ ᱢᱩᱨᱢᱩ ᱛᱟᱹᱠᱤᱱ ᱟᱹᱰᱤ ᱟᱭᱢᱟ ᱟᱭᱢᱟ ᱠᱟᱛᱷᱟ ᱠᱤᱱ ᱞᱟᱹᱭ ᱟᱠᱟᱫᱼᱟ᱾ ᱛᱚ ᱡᱟᱦᱟᱸᱭ ᱠᱚ ᱯᱷᱩᱞ ᱵᱷᱤᱰᱤᱭᱳ ᱧᱮᱞ ᱥᱟᱱᱟᱭᱮᱫ ᱯᱮᱭᱟ, ᱛᱚ ᱱᱤᱪᱮ ᱰᱤᱥᱠᱨᱤᱯᱥᱚᱱ ᱨᱮ ᱞᱤᱝᱠ ᱢᱮᱱᱟᱜᱼᱟ, ᱛᱚ ᱚᱸᱰᱮ ᱠᱷᱚᱱᱟᱜ ᱡᱟᱹᱨᱩᱲ ᱯᱮ ᱧᱮᱞ ᱛᱟᱵᱚᱱᱟ᱾ ᱛᱚ ᱟᱯᱮ ᱠᱚ ᱨᱟᱡᱽᱱᱤ ᱢᱩᱨᱢᱩᱣᱟᱜ ᱠᱟᱛᱷᱟ ᱟᱸᱡᱚᱢ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱼᱟ, ᱠᱚᱢᱮᱱᱴ ᱠᱟᱛᱮ ᱱᱤᱦᱟᱹᱛᱤ ᱞᱟᱹᱭ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱢᱟ ᱮᱱᱠᱷᱟᱱ ᱡᱚᱛᱚ ᱠᱚ ᱢᱩᱪᱟᱹᱫ ᱨᱮ ᱡᱚᱦᱟᱨ᱾